ᱞᱮᱱᱟ ᱛᱟᱦᱮᱸᱫ ᱵᱟᱹᱨᱯᱟᱫᱟ ᱛᱮ ᱱᱩᱱᱟᱹᱝ ᱥᱟᱸᱜᱮ ᱛᱮ ᱨᱟᱸᱜᱟᱣ? ᱛᱮᱦᱮᱧ ᱫᱚᱞᱮ ᱨᱟᱸᱜᱟᱣ ᱨᱮᱞᱤ ᱨᱮ ᱦᱮᱡ ᱞᱮᱱᱟ᱾ ᱟᱞᱮ ᱯᱮᱥᱟ ᱠᱚᱢᱤᱴᱤ ᱡᱟᱦᱟᱸᱭ ᱢᱮᱛᱟᱜ ᱞᱮ ᱛᱟᱦᱮᱸᱫ, ᱵᱟᱝ ᱦᱮᱡ ᱧᱚᱜᱚᱜ ᱯᱮ, ᱟᱨ ᱱᱚᱝᱠᱟ ᱱᱚᱝᱠᱟ ᱡᱚᱛᱚᱣᱟᱜ ᱟᱵᱚᱣᱟᱜ ᱡᱟᱦᱟᱸ ᱫᱩᱠ ᱥᱩᱠ ᱵᱟᱭ ᱵᱩᱡᱷᱟᱹᱜ ᱛᱟᱵᱚᱱᱟ ᱥᱚᱨᱠᱟᱨ, ᱚᱱᱟᱛᱮ ᱟᱞᱮ ᱠᱚᱞᱮᱠᱴᱚᱨ ᱴᱷᱮᱱ ᱟᱨᱫᱟᱥ ᱞᱟᱹᱜᱤᱫ ᱞᱮ ᱦᱮᱡ ᱞᱮᱱᱟ᱾ ᱦᱚᱞᱟᱱᱟᱜ ᱫᱤᱱ ᱨᱮ ᱢᱚᱱ ᱥᱚᱨᱠᱟᱨ ᱮ ᱦᱮᱡ ᱞᱮᱱᱟ ᱟᱨ ᱮ ᱞᱟᱹᱭᱮᱜᱼᱟ, ᱠᱳᱢᱯᱟᱱᱤ ᱠᱚᱧ ᱵᱮᱱᱟᱣ ᱞᱮᱠᱷᱟᱱ ᱢᱚᱭᱩᱨᱵᱷᱚᱸᱡᱽ ᱨᱮᱦᱚᱸ ᱥᱟᱸᱜᱮ ᱟᱯᱮ ᱨᱮᱱ ᱚᱞᱚᱜ ᱠᱚᱲᱟ ᱠᱩᱲᱤ ᱜᱤᱫᱽᱨᱟᱹ ᱠᱚ ᱪᱟᱹᱠᱨᱤ ᱵᱟᱹᱠᱨᱤ ᱠᱚ ᱧᱟᱢᱟ ᱟᱨ ᱱᱚᱰᱮ ᱠᱚ ᱟᱹᱥᱩᱞ ᱫᱟᱲᱮᱭᱟᱜᱼᱟ᱾ ᱟᱨ ᱛᱮᱦᱮᱧ ᱟᱯᱮ ᱱᱚᱣᱟ ᱠᱚ ᱵᱤᱨᱳᱫᱷ ᱟᱫᱚ ᱟᱞᱮᱭᱟᱜ ᱡᱟᱭᱜᱟ ᱨᱮᱢᱟ, ᱟᱞᱮᱭᱟᱜ ᱢᱟ ᱱᱤᱛᱚᱜ ᱫᱷᱟᱹᱨᱤᱡ ᱦᱚᱸ ᱠᱳᱢᱯᱟᱱᱤ ᱵᱮᱱᱟᱣ ᱮ ᱞᱟᱹᱭᱮᱜᱼᱟ᱾ ᱟᱞᱮ ᱠᱳᱢᱯᱟᱱᱤ ᱵᱮᱱᱟᱣ ᱞᱟᱹᱜᱤᱫ ᱫᱚ ᱟᱞᱮᱭᱟᱜ ᱫᱚ ᱡᱟᱭᱜᱟ ᱫᱚ ᱟᱞᱮ ᱜᱮᱛᱚ ᱱᱩᱱᱟᱹᱜ ᱥᱟᱸᱜᱮ ᱞᱮ, ᱢᱚᱭᱩᱨᱵᱷᱚᱸᱡᱽ ᱨᱮ ᱦᱮᱡ ᱠᱟᱱᱟᱞᱮ, ᱥᱟᱱᱛᱟᱲ ᱜᱮᱞᱮ ᱰᱷᱮᱨᱟ᱾ ᱟᱨ ᱥᱟᱱᱛᱟᱲ ᱫᱤᱥᱚᱢ ᱠᱟᱱᱟ, ᱟᱞᱮ ᱵᱤᱨ ᱡᱚᱝᱜᱚᱞ ᱢᱟᱜ ᱯᱷᱟᱫᱟ ᱠᱟᱛᱮ ᱚᱱᱟ ᱡᱟᱭᱜᱟ ᱨᱮᱞᱮ ᱢᱮᱱᱟᱜ ᱞᱮᱭᱟ᱾ ᱱᱤᱛᱚᱜ ᱫᱷᱟᱹᱨᱤᱡ ᱥᱚᱨᱠᱟᱨ, ᱩᱱᱟᱹᱜ ᱥᱚᱨᱠᱟᱨ ᱪᱟᱞᱟᱣᱮᱱᱟ, ᱱᱤᱛᱚᱜ ᱫᱚ ᱱᱤᱛᱚᱜ ᱥᱚᱨᱠᱟᱨ ᱜᱮᱥᱮ, ᱩᱱᱟᱹᱜ ᱥᱮ ᱥᱚᱨᱠᱟᱨ ᱫᱤᱱ ᱦᱤᱞᱳᱜ ᱮᱲᱮ ᱮᱲᱮ ᱛᱮ ᱫᱚᱦᱚ ᱠᱮᱫ ᱞᱮᱭᱟᱭ᱾ ᱵᱟᱝᱟ, ᱟᱯᱮ ᱞᱟᱹᱜᱤᱫ ᱤᱧ ᱯᱟᱴᱟᱧ ᱠᱚᱨᱟᱣ ᱟᱯᱮᱭᱟ, ᱚᱛ ᱦᱟᱥᱟᱧ ᱚᱞ ᱟᱯᱮᱭᱟ, ᱟᱨ ᱟᱯᱮ ᱪᱮᱫ ᱦᱚᱸ ᱵᱟᱯᱮ ᱚᱥᱩᱵᱤᱫᱷᱟ, ᱟᱯᱮ ᱥᱚᱨᱠᱟᱨ ᱯᱟᱲᱦᱟᱣ ᱞᱟᱹᱜᱤᱫ ᱦᱚᱸ ᱱᱤᱛᱚᱜ ᱦᱚᱸ ᱵᱟᱭ ᱮᱢᱟ ᱞᱮ ᱠᱟᱱᱟ, ᱠᱤ ᱡᱟᱭᱜᱟ ᱡᱚᱢᱤ ᱦᱚᱸ ᱪᱮᱫ ᱦᱚᱸ ᱵᱟᱭ ᱮᱢᱟ ᱞᱮ ᱠᱟᱱᱟ᱾ ᱟᱨᱚ ᱟᱞᱮ ᱴᱷᱮᱱ ᱠᱷᱚᱱᱮ ᱨᱮᱡ ᱦᱚᱪᱚᱭᱮᱫ ᱠᱚᱣᱟ ᱫᱤᱠᱩ, ᱵᱚᱭᱦᱟ ᱵᱚᱭᱦᱟ ᱵᱤᱨ ᱨᱮ ᱵᱤᱨᱳᱫᱮᱫ ᱞᱮᱭᱟᱭ᱾ ᱟᱨ ᱟᱞᱮ ᱡᱟᱭᱜᱟ ᱡᱚᱢᱤ ᱤᱫᱤ ᱠᱟᱛᱮ ᱫᱤᱠᱩ ᱠᱚ ᱮᱢᱟ ᱠᱚ ᱠᱟᱱᱟ, ᱫᱤᱠᱩ ᱟᱹᱜᱩ ᱠᱟᱛᱮ ᱚᱸᱰᱮ ᱥᱟᱢᱵᱟᱣᱮᱫ ᱠᱚᱣᱟᱭ᱾ ᱟᱨ ᱚᱸᱰᱮ ᱠᱷᱚᱱ ᱮᱲᱮ ᱠᱟᱛᱮ ᱱᱩᱠᱩ ᱯᱩᱭᱥᱟᱹ ᱞᱚᱵᱷᱟᱭ ᱫᱮᱠᱷᱟᱣᱮᱫ ᱠᱚᱛᱮ ᱫᱤᱠᱩ ᱥᱚᱨᱠᱟᱨ ᱜᱮ ᱩᱱᱠᱩᱭ ᱵᱷᱮᱡᱟᱭᱮᱫ ᱠᱚᱣᱟ, ᱵᱟᱠᱷᱟᱱ ᱫᱚ ᱩᱱᱠᱩ ᱫᱚ ᱪᱮᱫ ᱞᱮᱠᱟᱛᱮ ᱠᱚ ᱦᱤᱡᱩᱜᱼᱟ? ᱦᱟᱸᱰᱮ ᱞᱤᱪᱟᱹᱲ ᱢᱮᱱᱛᱮ ᱥᱮ ᱱᱚᱰᱮ ᱦᱤᱡᱩᱜ ᱠᱟᱱᱟᱭ᱾ ᱚᱱᱟ ᱠᱷᱟᱹᱛᱤᱨ ᱛᱮ ᱩᱱᱠᱩ ᱚᱱᱟ ᱡᱟᱭᱜᱟ ᱟᱞᱮ ᱴᱷᱮᱱ ᱠᱷᱚᱱ ᱠᱚ ᱨᱮᱡ ᱤᱫᱤᱭᱟ᱾ ᱛᱚ ᱟᱞᱮ ᱚᱱᱟ ᱡᱟᱭᱜᱟ ᱱᱤᱛᱚᱜ ᱥᱤᱢᱲᱤᱯᱟᱲ ᱵᱟᱭ ᱪᱟᱞᱟᱣ ᱠᱟᱛᱮ ᱵᱟᱭ ᱯᱷᱟᱨᱪᱟᱭᱮᱫᱼᱟ, ᱚᱱᱟ ᱡᱟᱭᱜᱟ ᱨᱮ ᱟᱞᱮ ᱢᱮᱱᱟᱜ ᱞᱮ, ᱟᱞᱮ ᱚᱠᱟ ᱞᱮᱠᱟ ᱛᱮᱞᱮ ᱡᱚᱢ ᱡᱤᱣᱤᱫᱚᱜᱼᱟ? ᱥᱚᱨᱠᱟᱨ ᱢᱟ ᱵᱷᱳᱴ ᱴᱷᱤᱠᱮ ᱠᱚᱠᱚᱭ ᱠᱟᱱᱟ, ᱠᱤᱱᱛᱩ ᱟᱞᱮ ᱵᱟᱭ ᱧᱮᱞ ᱧᱟᱢᱮᱫ ᱞᱮ ᱪᱮᱫ ᱪᱤᱠᱟᱹ᱾ ᱱᱚᱣᱟ ᱠᱚ ᱠᱟᱛᱷᱟ ᱮᱢᱮᱞᱮ, ᱮᱢᱯᱤ ᱠᱚ ᱪᱮᱫ ᱟᱹᱰᱤ ᱫᱷᱟᱣ ᱞᱮ ᱞᱟᱹᱭ ᱟᱠᱟᱫᱼᱟ, ᱟᱹᱰᱤ ᱫᱷᱟᱣ ᱞᱮ ᱞᱟᱹᱭ ᱟᱠᱟᱫᱼᱟ, ᱟᱨᱫᱟᱥ ᱟᱠᱟᱫ ᱞᱮ, ᱱᱚᱝᱠᱟ ᱜᱮ ᱟᱹᱰᱤ ᱟᱹᱰᱤ ᱫᱷᱟᱨᱟ ᱨᱮᱞᱤ ᱠᱟᱜ ᱞᱮ, ᱵᱷᱩᱵᱮᱱᱥᱚᱨ ᱫᱷᱟᱹᱨᱤᱡ ᱨᱮᱞᱤ ᱞᱟᱹᱜᱤᱫ ᱦᱚᱸᱞᱮ ᱪᱟᱞᱟᱣ ᱠᱟᱱᱟ᱾ ᱛᱟᱦᱞᱮ ᱟᱞᱮ ᱞᱟᱹᱜᱤᱫ ᱫᱚ ᱪᱮᱫ ᱦᱚᱸ ᱜᱮ ᱵᱟᱭ ᱠᱚᱨᱟᱣᱮᱫᱼᱟ᱾ ᱛᱚ ᱟᱹᱫᱤᱵᱟᱹᱥᱤ ᱠᱚᱣᱟᱜ ᱵᱤᱠᱟᱥ ᱠᱟᱛᱷᱟ ᱡᱩᱫᱤ ᱵᱚᱱ ᱢᱮᱱ ᱜᱚᱫᱟ, ᱪᱮᱫ ᱞᱮᱠᱟᱱᱟᱜ ᱠᱚ ᱥᱩᱵᱤᱫᱷᱟ ᱛᱟᱦᱮᱱ ᱠᱷᱟᱱ ᱟᱹᱫᱤᱵᱟᱹᱥᱤ ᱠᱚᱠᱚ ᱞᱟᱦᱟ ᱫᱟᱲᱮᱭᱟᱜᱼᱟ, ᱪᱮᱫ ᱞᱮᱠᱟ ᱵᱤᱱ ᱩᱭᱦᱟᱹᱨᱟ? ᱟᱞᱮ ᱟᱡ ᱥᱚᱨᱠᱟᱨ ᱟᱞᱮᱭᱟᱜ ᱧᱩᱛᱩᱢ ᱛᱮ ᱟᱞᱮ ᱱᱩᱱᱟᱹᱜ ᱥᱮᱨᱢᱟ ᱠᱷᱚᱱᱟᱜ ᱡᱮ 50 ᱢᱚᱥᱤᱦᱟ ᱠᱷᱚᱱᱟᱜ ᱡᱟᱦᱟᱸ ᱟᱞᱮᱭᱟᱜ ᱡᱮ ᱚᱱᱩᱥᱩᱪᱤ ᱡᱟᱦᱟᱸᱭ ᱠᱚᱨᱟᱣ ᱟᱠᱟᱫ, ᱢᱟᱱᱮ ᱥᱟᱱᱛᱟᱲ ᱞᱟᱹᱜᱤᱫ ᱡᱚᱛᱚ ᱥᱩᱵᱤᱫᱷᱟ, ᱟᱞᱮᱭᱟᱜ ᱥᱩᱵᱤᱫᱷᱟ ᱢᱟ ᱵᱟᱹᱱᱩᱜ ᱟᱱᱟ, ᱫᱤᱠᱩ ᱞᱟᱹᱜᱤᱫ ᱫᱚ ᱥᱩᱵᱤᱫᱷᱟ ᱦᱤᱡᱩᱜ ᱠᱟᱱᱟ᱾ ᱟᱞᱮ ᱞᱟᱹᱜᱤᱫ ᱱᱟ ᱚᱞ ᱯᱟᱲᱦᱟᱣ ᱞᱟᱹᱜᱤᱫ ᱴᱟᱠᱟ ᱯᱩᱭᱥᱟᱹ, ᱱᱟ ᱟᱞᱮ ᱪᱚᱲᱟᱣ ᱞᱟᱹᱜᱤᱫ ᱴᱟᱠᱟ ᱯᱩᱭᱥᱟᱹ, ᱱᱟ ᱟᱞᱮ ᱥᱩᱵᱤᱫᱷᱟ ᱠᱟᱛᱮ ᱞᱮ ᱪᱚᱲᱟᱣᱼᱟ ᱠᱤ ᱜᱤᱫᱽᱨᱟᱹ ᱯᱤᱫᱽᱨᱟᱹ ᱚᱞ ᱯᱟᱲᱦᱟᱣ ᱠᱟᱛᱮ ᱵᱮᱥ ᱵᱮᱥ ᱡᱟᱭᱜᱟ ᱨᱮᱞᱮ ᱥᱮᱴᱮᱞ ᱠᱚᱣᱟ, ᱚᱱᱟ ᱞᱟᱹᱜᱤᱫ ᱫᱚ ᱵᱟᱝᱟ᱾ ᱨᱮᱡ ᱠᱟᱛᱮ ᱟᱞᱮᱭᱟᱜ ᱡᱟᱭᱜᱟ ᱨᱮᱜᱮ ᱟᱡ ᱫᱚ ᱥᱚᱨᱠᱟᱨ ᱵᱮᱱᱟᱣ ᱞᱮᱭᱟ, ᱢᱮᱱᱮᱫᱼᱟᱭ ᱵᱟᱝᱟ ᱢᱟᱨᱟᱝ ᱢᱟᱨᱟᱝ ᱠᱳᱢᱯᱟᱱᱤ, ᱢᱟᱨᱟᱝ ᱢᱟᱨᱟᱝ ᱤᱭᱟᱹ, ᱢᱟᱱᱮ ᱦᱩᱰᱤᱧ ᱦᱩᱰᱤᱧ ᱠᱷᱚᱱᱟᱜ ᱢᱟᱨᱟᱝ ᱢᱟᱨᱟᱝ ᱡᱟᱭᱜᱟ ᱠᱚ ᱟᱞᱮ ᱡᱟᱦᱟᱸ ᱟᱵᱟᱫ ᱠᱟᱛᱮ ᱟᱨ ᱥᱟᱯᱷᱟ ᱠᱟᱛᱮ ᱞᱮ ᱫᱚᱦᱚ ᱠᱟᱜᱼᱟ, ᱚᱱᱟ ᱡᱟᱭᱜᱟ ᱨᱮ ᱠᱳᱢᱯᱟᱱᱤ ᱵᱮᱱᱟᱣ ᱤᱭᱟᱹ ᱮᱢᱟ ᱞᱮ, ᱟᱞᱮ ᱫᱚ ᱠᱤᱱᱛᱩ ᱵᱟᱭ ᱮᱢᱟ ᱞᱮᱭᱟ᱾ ᱱᱩᱱᱟᱹᱜ ᱪᱟᱞᱟᱣᱮᱱᱟ ᱠᱚ ᱥᱚᱨᱠᱟᱨ, ᱚᱠᱚᱭ ᱦᱚᱸ ᱵᱟᱭ ᱠᱚᱨᱟᱣ ᱠᱟᱜᱼᱟ᱾ ᱟᱨ ᱱᱩᱭ ᱟᱞᱮᱭᱤᱡ ᱥᱚᱨᱠᱟᱨ ᱠᱟᱛᱮ ᱟᱞᱮ ᱮᱲᱮ ᱠᱟᱛᱷᱟ ᱨᱚᱲ ᱠᱟᱛᱮ ᱟᱞᱮ ᱴᱷᱮᱱ ᱠᱷᱚᱱᱟᱜ ᱨᱮᱡ ᱞᱟᱹᱜᱤᱫ ᱟᱨᱦᱚᱸ ᱥᱩᱵᱤᱫᱷᱟ ᱨᱟᱥᱛᱟᱭ ᱵᱮᱱᱟᱣ ᱠᱟᱜᱼᱟ᱾ ᱟᱨ ᱥᱚᱨᱠᱟᱨᱟᱜ ᱟᱭᱢᱟ ᱨᱚᱠᱚᱢ ᱡᱳᱡᱚᱱᱟ ᱢᱮᱱᱟᱜ ᱟᱠᱟᱫ ᱛᱟᱭᱟ᱾ ᱛᱮᱦᱮᱧ ᱱᱤᱛ ᱫᱷᱟᱹᱨᱤᱡ ᱵᱚᱱ ᱧᱮᱞᱟ, ᱥᱟᱱᱛᱟᱲᱤ ᱯᱟᱹᱨᱥᱤ ᱛᱮ ᱨᱚᱲ ᱠᱟᱱ ᱦᱚᱲ ᱠᱚ ᱞᱟᱹᱜᱤᱫ ᱪᱮᱫ ᱞᱮᱠᱟ ᱱᱚᱰᱮ ᱫᱤᱛᱤᱭᱚ ᱨᱟᱡᱽ ᱵᱷᱟᱥᱟ ᱵᱟᱝ ᱜᱮ ᱞᱟᱹᱜᱩᱜ ᱠᱟᱱᱟ, ᱡᱮ ᱛᱮᱦᱮᱧ ᱚᱞᱚᱜ ᱯᱟᱲᱦᱟᱣ ᱨᱮ ᱵᱟᱝ ᱜᱮ ᱦᱩᱭᱩᱜ ᱠᱟᱱᱟ, ᱥᱟᱨᱱᱟ ᱫᱷᱚᱨᱚᱢ ᱠᱳᱰ ᱵᱟᱝ, ᱟᱭᱢᱟ ᱢᱟᱢᱞᱟ ᱢᱮᱱᱟᱜᱼᱟ᱾ ᱥᱚᱨᱠᱟᱨ ᱵᱤᱨᱳᱫᱷ ᱛᱮ ᱡᱩᱫᱤ ᱠᱟᱹᱢᱤ ᱯᱮ ᱞᱟᱲᱟᱣᱟ, ᱮᱱᱠᱷᱟᱱ ᱥᱚᱨᱠᱟᱨ ᱟᱯᱮ ᱠᱷᱤᱞᱟᱯ ᱨᱮ ᱚᱵᱷᱤᱡᱟᱱᱮ ᱟᱨᱟᱢᱵᱚᱭᱟ, ᱪᱮ ᱟᱭᱢᱟ ᱯᱩᱞᱤᱥ ᱯᱨᱚᱥᱟᱥᱚᱱ ᱠᱚ ᱞᱟᱜᱟᱣ ᱠᱚᱣᱟ᱾ ᱡᱩᱫᱤ ᱵᱤᱥᱛᱤ ᱡᱟᱦᱟᱸᱭ ᱠᱟᱹᱣᱵᱟᱹ ᱩᱱᱤ ᱠᱚ ᱟᱨᱮᱥᱴᱮᱭᱟ, ᱡᱟᱦᱟᱸᱭ ᱵᱤᱥᱛᱤ ᱨᱚᱲᱟ ᱩᱱᱤ ᱛᱷᱟᱱᱟ ᱨᱮᱠᱚ ᱥᱟᱢᱵᱟᱣᱮᱭᱟ᱾ ᱦᱚᱸ, ᱟᱞᱮ ᱠᱚ ᱚᱱᱠᱟ ᱜᱮ, ᱡᱚᱛᱚ ᱟᱞᱮ ᱚᱱᱟ ᱡᱟᱭᱜᱟ ᱨᱮᱦᱚᱸ ᱚᱱᱠᱟᱭᱮᱫ ᱞᱮᱭᱟ ᱠᱚ᱾ ᱵᱤᱥᱛᱤ ᱡᱩᱫᱤ ᱨᱚᱲᱮᱫ ᱠᱷᱟᱱ 10 ᱫᱷᱟᱣ ᱯᱩᱞᱤᱥ ᱵᱟᱞᱟ ᱴᱷᱮᱱ ᱠᱚ ᱥᱟᱵ ᱟᱹᱜᱩᱭᱮᱫ ᱞᱮᱭᱟ᱾ ᱟᱨ 10 ᱫᱷᱟᱣ ᱯᱩᱞᱤᱥ ᱵᱟᱞᱟ ᱦᱚᱸ ᱚᱲᱟᱜ ᱪᱟᱞᱟᱣ ᱠᱟᱛᱮ ᱜᱟᱹᱰᱤ ᱞᱟᱜᱟᱭᱮᱫᱼᱟ, ᱯᱩᱞᱤᱥᱮ ᱥᱟᱵ ᱟᱹᱜᱩᱭᱮᱫ ᱞᱮᱭᱟ᱾ ᱟᱞᱮ ᱦᱚᱸ ᱵᱟᱞᱮ ᱵᱚᱛᱚᱨᱚᱜ ᱠᱟᱱᱟ, ᱟᱞᱮ ᱫᱚ ᱥᱟᱱᱛᱟᱲ ᱠᱟᱱᱟᱞᱮ, ᱠᱤᱱᱛᱩ ᱱᱮᱭᱟᱭ ᱨᱮᱭᱟᱜ ᱞᱮ ᱨᱚᱲᱟ᱾ ᱦᱮᱞᱮ ᱟᱞᱮ ᱫᱚ ᱛᱟᱭᱚᱢ ᱯᱟᱹᱪᱷᱞᱟᱹ ᱠᱟᱛᱮ ᱩᱱᱠᱩ ᱠᱟᱴᱠᱚᱢ ᱞᱮᱠᱟ ᱥᱟᱢᱟᱝ ᱥᱮᱱ ᱛᱟᱭᱚᱢ ᱥᱮᱱ ᱠᱟᱛᱮ ᱫᱚ ᱵᱟᱞᱮ ᱨᱚᱲᱟ᱾ ᱚᱠᱟ ᱱᱮᱭᱟᱭ ᱫᱚ ᱱᱮᱭᱟᱭ ᱨᱮᱞᱮ ᱨᱚᱲᱟ, ᱦᱚᱴᱚᱜ ᱜᱮᱫᱚᱜ ᱵᱚᱦᱚᱜ ᱟᱞᱟᱝ ᱜᱮᱫᱚᱜ ᱟᱞᱮ ᱫᱚ ᱥᱚᱛᱚ ᱜᱮᱞᱮ ᱨᱚᱲᱟ᱾ ᱯᱩᱞᱤᱥ ᱵᱟᱝ ᱯᱮ ᱵᱚᱨᱚ ᱟᱠᱚ ᱠᱟᱱᱟ? ᱥᱚᱨᱠᱟᱨ ᱴᱷᱮᱱ ᱥᱟᱱᱟᱢ ᱞᱮᱠᱟᱱᱟᱜ ᱥᱩᱵᱤᱫᱷᱟ ᱢᱮᱱᱟᱜᱼᱟ, ᱵᱟᱱᱫᱩᱠ ᱜᱩᱞᱤ ᱢᱮᱱᱟᱜ ᱛᱟᱭᱟ, ᱛᱮᱦᱮᱧ ᱟᱭᱢᱟ ᱡᱮᱞ ᱠᱷᱟᱱᱟ ᱢᱮᱱᱟᱜ ᱛᱟᱭᱟ, ᱱᱚᱣᱟ ᱠᱚ ᱢᱮᱱᱟᱜᱼᱟ, ᱮᱱᱠᱷᱟᱱ ᱟᱹᱫᱤᱵᱟᱹᱥᱤᱭᱟᱜ ᱪᱮᱫ ᱦᱚᱸ ᱵᱟᱹᱪᱩᱜ ᱟᱠᱟᱫᱟ ᱚᱱᱠᱟ᱾ ᱟᱞᱮᱭᱟᱜ ᱡᱟᱭᱜᱟ ᱨᱮᱫᱚ ᱟᱡ ᱛᱮᱜᱮ ᱦᱮᱡ ᱟᱞᱮ ᱠᱟᱱᱟᱭ, ᱟᱞᱮ ᱛᱮ, ᱚᱱᱟᱛᱮ ᱟᱡ ᱴᱷᱮᱱ ᱞᱮ ᱪᱟᱞᱟᱜ ᱠᱟᱱᱟ, ᱢᱟ ᱪᱮᱫ ᱥᱟᱡᱟᱢ ᱮᱢᱟ ᱞᱮ ᱠᱟᱱᱟ, ᱮᱢᱟ ᱞᱮ ᱢᱮ, ᱟᱨ ᱚᱠᱟ ᱱᱮᱭᱟᱭ ᱥᱟᱡᱟ ᱤᱫᱤ ᱠᱟᱛᱮ ᱟᱞᱮ ᱫᱚ ᱮᱢᱟ ᱞᱮ ᱢᱮ, ᱟᱨ ᱵᱟᱠᱷᱟᱱ ᱫᱚ ᱟᱞᱮ ᱫᱚ ᱵᱟᱞᱮ ᱵᱟᱹᱜᱤᱭᱟᱢ ᱜᱮᱭᱟ᱾ ᱯᱩᱞᱤᱥ ᱚᱠᱚᱭ ᱨᱮᱱ ᱠᱟᱱᱟ ᱠᱚ, ᱪᱮᱫ ᱞᱮᱠᱟ ᱵᱤᱱ ᱩᱭᱦᱟᱹᱨᱟ ᱢᱮᱰᱟᱢ ᱟᱹᱵᱤᱱ? ᱯᱩᱞᱤᱥ ᱫᱚ ᱥᱚᱨᱠᱟᱨ ᱟᱠᱟᱫ ᱠᱚᱣᱟ, ᱥᱚᱨᱠᱟᱨ ᱫᱚ ᱟᱞᱮ ᱤᱫᱤ ᱠᱟᱛᱮ ᱥᱚᱨᱠᱟᱨ, ᱟᱡ ᱛᱮᱫᱚ ᱵᱟᱭ ᱥᱚᱨᱠᱟᱨ ᱠᱟᱱᱟ᱾ ᱵᱷᱳᱴ ᱵᱟᱵᱚ ᱮᱢᱟᱭ ᱠᱷᱟᱱ ᱥᱚᱨᱠᱟᱨ ᱫᱚ ᱵᱟᱭ ᱦᱩᱭᱩᱜᱼᱟ᱾ ᱵᱚᱞᱮ ᱚᱱᱟ ᱵᱟᱭ ᱩᱭᱦᱟᱹᱨᱮᱜᱼᱟ ᱡᱮ ᱤᱧ ᱚᱠᱚᱭ ᱤᱫᱤ ᱠᱟᱛᱮ ᱤᱧ ᱥᱚᱨᱠᱟᱨᱤᱧ ᱵᱮᱱᱟᱣ ᱠᱟᱱᱟ᱾ ᱛᱟᱭᱚᱢ ᱫᱚ ᱫᱤᱠᱩᱭ ᱯᱟᱸᱡᱟ ᱠᱚᱣᱟ ᱥᱚᱨᱠᱟᱨ ᱦᱚᱸ᱾ ᱟᱵᱚᱨᱮᱱ ᱜᱮ ᱡᱚᱛᱚ ᱦᱚᱲ ᱢᱮᱱᱟᱜ ᱠᱚᱣᱟ, ᱪᱮᱛᱟᱱ ᱨᱮᱦᱚᱸ ᱟᱵᱚ ᱦᱚᱲ, ᱱᱤᱛᱚᱜ ᱟᱵᱚ ᱢᱟᱱᱮ ᱨᱟᱡᱽᱫᱷᱟᱱᱤ ᱢᱟᱱᱮ ᱨᱟᱡᱽᱜᱟᱲ ᱨᱮᱦᱚᱸ ᱟᱵᱚᱨᱮᱱ ᱦᱚᱲ, ᱩᱱᱠᱩ ᱜᱮ ᱟᱵᱚ ᱜᱮ ᱵᱟᱠᱚ ᱧᱮᱞᱮᱫ ᱵᱚᱱᱟ᱾ ᱛᱚ ᱩᱱᱠᱩ ᱜᱮ ᱛᱚᱵᱮ ᱢᱟᱱᱮ ᱦᱟᱹᱱᱠᱩ ᱴᱷᱮᱱ ᱠᱚ ᱠᱤᱨᱤᱧ ᱦᱚᱪᱚ ᱠᱟᱱᱟ ᱥᱮ᱾ ᱥᱟᱱᱟᱢ ᱧᱮᱧᱮᱞᱤᱭᱟᱹ ᱠᱚ, ᱚᱱᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ ᱫᱤᱥᱚᱢ ᱦᱚᱲ ᱠᱚ ᱟᱨ ᱟᱭᱢᱟ ᱱᱚᱣᱟ ᱵᱷᱟᱨᱚᱛ ᱫᱤᱥᱚᱢ ᱨᱮᱱ ᱟᱭᱢᱟ ᱛᱤᱨᱞᱟᱹ ᱠᱚᱠᱚ ᱧᱮᱞᱮᱫᱟ, ᱚᱲᱟᱜ ᱫᱩᱣᱟᱹᱨ ᱨᱮ ᱫᱩᱲᱩᱵ ᱟᱠᱟᱱ ᱦᱚᱲ ᱠᱚᱦᱚᱸ ᱛᱮᱦᱮᱧ ᱥᱟᱱᱟᱢ ᱟᱹᱵᱤᱱᱟᱜ ᱠᱟᱛᱷᱟ ᱠᱚ ᱟᱸᱡᱚᱢ ᱫᱟᱲᱮᱭᱟᱜ ᱠᱟᱱᱟ᱾ ᱪᱮᱫ ᱵᱤᱱ ᱢᱮᱛᱟ ᱠᱚᱣᱟ ᱥᱟᱱᱟᱢ ᱦᱚᱲ ᱠᱚ? ᱚᱱᱟᱜᱮ ᱡᱚᱛᱚ ᱦᱚᱲ ᱯᱮ ᱟᱸᱡᱚᱢ ᱯᱮ ᱟᱨ ᱱᱚᱝᱠᱟ ᱜᱮ ᱡᱚᱛᱚ ᱦᱚᱲ ᱢᱟᱱᱮ ᱨᱟᱸᱜᱟᱜ ᱯᱮ ᱟᱨ ᱚᱠᱟ ᱞᱮᱠᱟᱛᱮ ᱟᱵᱚᱣᱟᱜ ᱡᱟᱭᱜᱟ ᱨᱮ ᱟᱵᱚ ᱚᱠᱟ ᱞᱮᱠᱟ ᱛᱮᱵᱚ ᱯᱟᱴᱟ ᱡᱚᱝᱟ, ᱯᱟᱴᱟ ᱠᱟᱛᱮ ᱟᱵᱚᱨᱮᱱ ᱜᱤᱫᱽᱨᱟᱹ ᱚᱠᱟ ᱞᱮᱠᱟ ᱥᱚᱨᱠᱟᱨ ᱟᱵᱚ ᱞᱟᱹᱜᱤᱫ ᱴᱟᱠᱟ ᱥᱚᱦᱚ ᱥᱚᱦᱚ ᱮᱢᱮᱜᱼᱟ, ᱚᱱᱟ ᱥᱚᱨᱠᱟᱨ ᱜᱮ ᱟᱵᱚ ᱫᱚ ᱵᱟᱭ ᱫᱮᱠᱷᱟᱣ ᱟᱵᱚᱱ ᱠᱟᱱᱟ᱾ ᱟᱵᱚᱨᱮᱱ ᱜᱤᱫᱽᱨᱟᱹ ᱫᱚ ᱢᱟᱱᱮ ᱱᱟᱪᱟᱨ, ᱡᱟᱦᱟᱸ ᱛᱤᱱ ᱨᱮᱜᱮ ᱟᱵᱚᱨᱮᱱ ᱜᱤᱫᱽᱨᱟᱹ ᱞᱟᱹᱜᱤᱫ ᱫᱚ ᱚᱱᱟ ᱦᱳᱥᱴᱮᱞ ᱨᱮ ᱛᱤᱡᱩ ᱫᱟᱠᱟ, ᱚᱱᱟ ᱠᱚᱦᱚᱸ ᱟᱵᱚ ᱫᱚ ᱢᱟᱱᱮ ᱱᱤᱪᱚ, ᱢᱟᱱᱮ ᱱᱤᱪᱚ ᱨᱮᱜᱮ ᱠᱚ ᱫᱚᱦᱚᱭᱮᱫ ᱵᱚᱱᱟ᱾ ᱥᱟᱱᱟᱢ ᱞᱮᱠᱟᱱᱟᱜ ᱠᱷᱮᱛᱨᱚ ᱨᱮ, ᱢᱮᱱᱫᱚ ᱚᱞᱚᱜ ᱯᱟᱲᱦᱟᱣ ᱦᱩᱭᱩᱜ, ᱵᱟᱹᱱᱤᱡ ᱵᱮᱯᱟᱨ ᱦᱩᱭᱩᱜ, ᱪᱟᱹᱠᱨᱤ ᱵᱟᱹᱠᱨᱤ ᱨᱮᱦᱚᱸ ᱡᱚᱛᱚ ᱠᱚ ᱛᱟᱭᱚᱢ ᱟᱠᱟᱱᱟ᱾ ᱡᱚᱛᱚ ᱨᱮᱜᱮ ᱛᱟᱭᱚᱢ ᱨᱮᱠᱚ ᱫᱚᱦᱚ ᱟᱠᱟᱫ ᱵᱚᱱᱟ᱾ ᱠᱤ ᱟᱵᱚ ᱦᱚᱨᱚᱜ ᱵᱟᱸᱫᱮ ᱠᱟᱹᱴᱤᱡ ᱦᱚᱲ ᱥᱮᱬᱟᱭᱮᱱ ᱠᱷᱟᱱ ᱜᱮ ᱚᱸᱰᱮ ᱫᱤᱠᱩ ᱪᱟᱞᱟᱣ ᱠᱟᱛᱮ ᱟᱨᱦᱚᱸ ᱢᱤᱫᱴᱮᱱ ᱥᱟᱱᱛᱟᱲ ᱞᱟᱜᱟᱣ ᱠᱟᱛᱮ ᱥᱟᱱᱛᱟᱲ ᱜᱮ ᱚᱸᱰᱮ ᱜᱚᱦᱚᱲ ᱧᱩᱨᱮ ᱠᱟᱱᱟ᱾ ᱚᱱᱮ ᱚᱱᱟ ᱠᱚᱜᱮ ᱡᱚᱛᱚ ᱥᱚᱪᱮᱛᱚᱱ ᱠᱚ ᱛᱟᱦᱮᱱ ᱢᱟ, ᱱᱮᱭᱟᱭ ᱟᱵᱚ ᱵᱚᱱ ᱧᱟᱢ ᱢᱟ ᱟᱨ ᱵᱮᱥ ᱡᱟᱭᱜᱟ ᱛᱮ ᱵᱮᱥ ᱦᱚᱨ ᱛᱮ ᱟᱵᱚ ᱦᱚᱸᱵᱚ ᱦᱚᱲᱚᱜ ᱢᱟ᱾ ᱚᱱᱟ ᱜᱮᱛᱚ ᱛᱤᱥ ᱦᱚᱸ ᱵᱟᱭ ᱪᱟᱦᱟᱣᱮᱜᱼᱟ᱾ ᱟᱨ ᱟᱵᱚᱨᱮᱱ ᱦᱚᱲ ᱦᱚᱸ ᱫᱤᱠᱩ ᱥᱟᱞᱟᱜ ᱜᱮᱠᱚ ᱜᱟᱛᱮ ᱠᱟᱛᱮ ᱩᱱᱠᱩᱣᱟᱜ ᱠᱟᱛᱷᱟ ᱤᱫᱤ ᱠᱟᱛᱮ ᱜᱮ ᱥᱟᱱᱛᱟᱲ ᱫᱚ ᱠᱳᱨᱴ ᱠᱩᱪᱨᱤ, ᱛᱷᱟᱱᱟ ᱯᱩᱞᱤᱥ ᱤᱱᱟᱹ ᱜᱮᱠᱚ ᱜᱚᱦᱚᱲᱮᱫ ᱵᱚᱱᱟ᱾ ᱟᱭᱢᱟ ᱥᱟᱨᱦᱟᱣ, ᱥᱤᱫᱟᱹ ᱵᱚ ᱨᱚᱯᱚᱲ ᱠᱟᱱ ᱛᱟᱦᱮᱸᱫ᱾ ᱟᱹᱞᱤᱧᱟᱜ ᱧᱩᱛᱩᱢ ᱫᱚ ᱥᱟᱨᱟ ᱢᱩᱨᱢᱩ, ᱟᱹᱛᱩ ᱫᱚ ᱚᱢᱚᱨᱫᱟ, ᱵᱞᱚᱠ ᱫᱚ ᱨᱟᱥᱜᱚᱵᱤᱱᱫᱯᱩᱨ᱾ ᱟᱨ ᱱᱚᱣᱟ ᱥᱤᱛᱩᱝ ᱨᱮ ᱡᱟᱦᱟᱸ ᱞᱮᱠᱟ ᱱᱩᱱᱟᱹᱝ ᱥᱟᱸᱜᱮ ᱯᱮ ᱦᱮᱡ ᱟᱠᱟᱱᱟ, ᱪᱮᱫ ᱞᱮᱠᱟᱱᱟᱜ ᱩᱭᱦᱟᱹᱨ ᱵᱷᱟᱵᱽᱱᱟ ᱤᱫᱤ ᱠᱟᱛᱮ ᱯᱮ ᱦᱮᱡ ᱮᱱᱟ? ᱟᱫᱚ ᱱᱚᱜᱼᱚᱭ ᱡᱮ ᱥᱚᱨᱠᱟᱨ ᱨᱮᱱᱟᱜ ᱱᱤᱛᱚᱜ ᱱᱟᱣᱟ ᱱᱤᱭᱚᱢᱮ ᱚᱰᱚᱠ ᱠᱮᱫ ᱫᱚ, ᱱᱚᱣᱟ ᱦᱟᱥᱟ, ᱟᱹᱫᱤᱵᱟᱹᱥᱤᱭᱟᱜ ᱦᱟᱥᱟ ᱱᱤᱛᱚᱜ ᱵᱚᱭᱦᱟ ᱵᱚᱭᱦᱟ ᱵᱷᱤᱛᱤᱨ ᱨᱮ ᱥᱚᱢᱟᱱ ᱵᱷᱟᱜᱟᱭ᱾ ᱛᱚ ᱟᱞᱮ ᱢᱟ ᱥᱮᱫᱟᱭ ᱠᱷᱚᱱ ᱜᱮ ᱱᱚᱣᱟ ᱢᱟ ᱵᱟᱹᱱᱩᱜ ᱛᱟᱞᱮᱭᱟ ᱡᱮ ᱥᱟᱱᱛᱟᱲᱟᱜ ᱟᱨ ᱵᱚᱭᱦᱟ ᱦᱟᱥᱟ ᱫᱚ ᱟᱞᱮ ᱠᱩᱲᱤ ᱜᱤᱫᱽᱨᱟᱹ ᱫᱚ ᱚᱫᱷᱤᱠᱟᱨ ᱵᱟᱹᱱᱩᱜ ᱛᱟᱞᱮᱭᱟ᱾ ᱟᱞᱮ ᱫᱚ ᱟᱨ ᱵᱟᱞᱮ ᱠᱷᱚᱡᱚᱜ ᱠᱟᱱᱟ᱾ ᱟᱞᱮ ᱫᱚ ᱟᱞᱮ ᱨᱮᱱ ᱵᱚᱭᱦᱟ ᱦᱟᱥᱟ ᱫᱚ ᱟᱞᱮ ᱟᱠᱚ ᱴᱷᱮᱱ ᱜᱮ ᱛᱟᱦᱮᱸ ᱦᱚᱪᱚᱱ᱾ ᱟᱞᱮ ᱡᱟᱦᱟᱸ ᱛᱤᱥ ᱞᱮ ᱪᱟᱞᱟᱜᱼᱟ, ᱟᱞᱮᱭᱟᱜ ᱫᱩᱠ ᱥᱩᱠ ᱨᱮ ᱠᱷᱟᱹᱞᱤ ᱟᱞᱮ ᱠᱚ ᱫᱩᱲᱩᱵ ᱜᱚᱲᱚ ᱥᱚᱯᱚᱦᱚᱫ ᱞᱮ ᱮᱢᱟ ᱠᱚᱣᱟ᱾ ᱥᱚᱨᱠᱟᱨᱮ ᱞᱟᱹᱭᱮᱜᱼᱟ, ᱥᱟᱱᱟᱢ ᱦᱚᱲ ᱜᱮᱛᱚ ᱵᱟᱵᱟ ᱨᱮᱱ ᱜᱤᱫᱟᱹᱨ ᱠᱟᱱᱟ ᱠᱚ, ᱥᱚᱢᱟᱱ ᱮᱢᱟ ᱵᱚᱱ ᱯᱮ, ᱱᱟᱯᱟᱭᱟ, ᱟᱯᱮ ᱠᱚ ᱞᱟᱹᱜᱤᱫ ᱦᱚᱸ ᱱᱟᱯᱟᱭᱚᱜᱼᱟ᱾ ᱵᱟᱝᱟ, ᱵᱟᱝᱟ, ᱟᱞᱮ ᱠᱚ ᱞᱟᱹᱜᱤᱫ ᱫᱚ ᱵᱟᱝ ᱱᱟᱯᱟᱭᱚᱜᱼᱟ᱾ ᱪᱮᱫᱟᱜ ᱥᱮ ᱡᱟᱦᱟᱸ ᱛᱤᱥ ᱚᱱᱟ ᱦᱟᱥᱟ ᱟᱹᱜᱩ ᱠᱟᱛᱮ ᱟᱞᱮ ᱞᱮ ᱦᱮᱡ ᱞᱮᱱᱠᱷᱟᱱ, ᱛᱟᱦᱚᱞᱮ ᱡᱤᱵᱚᱱ ᱥᱟᱨᱟ ᱟᱞᱮ ᱵᱚᱭᱦᱟ ᱴᱷᱮᱱ ᱵᱚᱭᱦᱟ ᱫᱚᱞᱮ ᱛᱟᱦᱮᱱᱟ᱾ ᱟᱨ ᱥᱮ ᱱᱚᱰᱮ ᱟᱨ ᱟᱭᱳ ᱦᱚᱲ ᱢᱮᱱᱟᱜ ᱠᱤᱱᱟ, ᱩᱱᱠᱤᱱ ᱦᱚᱸ ᱠᱩᱞᱤ ᱠᱤᱱᱟ᱾ ᱢᱟᱲᱟᱝ ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱦᱚᱸ ᱚᱢᱚᱨᱫᱟ ᱠᱷᱚᱱ ᱜᱮ᱾ ᱚᱢᱚᱨᱫᱟ ᱠᱷᱚᱱ ᱜᱮ᱾ ᱮᱱᱠᱷᱟᱱ ᱱᱩᱱᱟᱹᱝ ᱥᱤᱛᱩᱝ ᱨᱮ ᱱᱩᱱᱟᱹᱝ ᱦᱚᱲ ᱯᱮ ᱦᱮᱡ ᱮᱱᱟ, ᱡᱟᱦᱟᱸ ᱞᱮᱠᱟ ᱩᱫᱽᱜᱟᱹᱨ ᱠᱟᱱᱟ ᱛᱮᱦᱮᱧ, ᱟᱨ ᱪᱮᱫ ᱞᱮᱠᱟ ᱯᱮ ᱦᱮᱡ ᱮᱱᱟ ᱱᱚᱝᱠᱟ ᱥᱤᱛᱩᱝ ᱨᱮᱫᱚ? ᱪᱮᱫ ᱠᱚᱯᱮ ᱩᱭᱦᱟᱹᱨ ᱠᱮᱫ ᱛᱮ? ᱦᱮᱡ ᱟᱠᱟᱱᱟ ᱟᱵᱚ ᱫᱚ ᱱᱚᱣᱟ ᱢᱚᱭᱩᱨᱵᱷᱚᱸᱡᱽ ᱨᱮ ᱞᱟᱹᱭᱮᱫᱼᱟ ᱠᱚ ᱥᱮ ᱵᱟᱨ ᱵᱷᱟᱜᱟ ᱠᱚ, ᱟᱫᱚ ᱟᱞᱮ ᱫᱚᱞᱮ ᱞᱟᱹᱭᱮᱫᱼᱟ ᱵᱟᱞᱮ ᱵᱷᱟᱜᱽ ᱦᱚᱪᱚᱣᱟᱜᱼᱟ᱾ ᱱᱚᱣᱟ ᱫᱚ᱾ ᱟᱨ ᱟᱵᱚ ᱪᱮᱫ ᱞᱮᱠᱟ ᱛᱟᱦᱮᱸ ᱠᱟᱱᱟ, ᱟᱵᱚ ᱫᱚ ᱱᱚᱝᱠᱟ ᱜᱮ ᱛᱟᱦᱮᱱ ᱛᱟᱵᱚᱱᱟ᱾ ᱟᱨ ᱥᱚᱨᱠᱟᱨ ᱡᱩᱫᱤ ᱡᱚᱵᱚᱨᱡᱚᱥᱛᱤ ᱠᱚᱨᱟᱣ ᱜᱮᱭᱟ, ᱮᱱᱠᱷᱟᱱ ᱪᱮᱫ ᱯᱮ ᱪᱤᱠᱟᱹᱭᱟ? ᱵᱟᱝᱟ, ᱵᱟᱵᱚᱱ ᱠᱚᱨᱟᱣ ᱦᱚᱪᱚᱣᱟᱭ ᱜᱮᱭᱟ ᱱᱚᱣᱟ ᱫᱚ᱾ ᱱᱚᱣᱟ ᱪᱮᱫ ᱞᱮᱠᱟ ᱢᱮᱱᱟᱜ ᱛᱟᱵᱚᱱᱟ, ᱥᱮᱫᱟᱭ ᱠᱷᱚᱱ ᱱᱚᱝᱠᱟ ᱜᱮ ᱛᱟᱦᱮᱱ ᱛᱟᱵᱚᱱᱟ᱾ ᱥᱤᱫᱷᱟᱹ ᱟᱵᱚ ᱥᱟᱞᱟᱜ ᱢᱮᱱᱟᱭ ᱛᱟᱦᱮᱱ, ᱡᱟᱦᱟᱸ ᱞᱮᱠᱟ ᱵᱟᱵᱚᱱ ᱜᱷᱟᱹᱴᱤ ᱠᱷᱚᱱ ᱠᱚ ᱥᱮᱴᱮᱨ ᱞᱮᱱ ᱛᱟᱦᱮᱱ, ᱠᱩᱞᱟᱹᱭᱵᱤᱨᱟᱹ ᱟᱹᱛᱩ ᱠᱷᱚᱱ ᱡᱟᱦᱟᱸ ᱜᱨᱟᱢ ᱠᱳᱚᱨᱰᱤᱱᱮᱥᱚᱱ ᱠᱚᱢᱤᱴᱤ ᱢᱮᱱᱟᱜᱼᱟ, ᱯᱮᱥᱟ ᱜᱨᱟᱢ ᱥᱚᱵᱷᱟ ᱨᱮᱱ ᱢᱤᱫ ᱟᱹᱭᱩᱨᱤᱭᱟᱹ ᱢᱮᱱᱟᱜ ᱠᱤᱱᱟ᱾ ᱟᱨ ᱜᱚᱢᱠᱮ, ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱫᱚ ᱢᱟᱨᱟᱝ ᱠᱩᱞᱟᱹᱭᱵᱤᱨᱟᱹ, ᱧᱩᱛᱩᱢ ᱫᱚ ᱥᱚᱢᱟᱭ ᱴᱩᱰᱩ᱾ ᱟᱨ ᱛᱮᱦᱮᱧ ᱠᱚᱞᱮᱠᱴᱚᱨ ᱚᱯᱷᱤᱥ ᱨᱮ ᱪᱮᱫᱟᱜ ᱯᱮ ᱦᱮᱡ ᱟᱠᱟᱱᱟ? ᱪᱮᱫ ᱞᱮᱠᱟᱱᱟᱜ ᱤᱭᱟᱹ ᱤᱫᱤ ᱠᱟᱛᱮ? ᱱᱚᱣᱟ ᱟᱵᱚ ᱡᱟᱦᱟᱸ ᱛᱤᱱᱟᱹᱜ ᱱᱚᱣᱟ ᱡᱟᱦᱟᱸ ᱵᱚᱱ ᱢᱮᱛᱟᱜ ᱠᱟᱱᱟ ᱦᱟᱥᱟ ᱤᱭᱟᱹ ᱠᱚᱨᱮᱱᱟᱜ ᱠᱚ, ᱡᱟᱦᱟᱸ ᱠᱩᱲᱤ ᱠᱚ ᱡᱟᱦᱟᱸ ᱵᱟᱭ ᱨᱟᱠᱟᱵᱮᱫ ᱠᱚᱣᱟ ᱪᱮ, ᱚᱱᱟ ᱠᱚ ᱡᱮᱢᱚᱱ ᱟᱞᱚ ᱦᱩᱭᱩᱜ ᱢᱟ᱾ ᱟᱨ ᱡᱟᱦᱟᱸ ᱡᱮ ᱱᱚᱣᱟ ᱟᱵᱚ ᱢᱚᱭᱩᱨᱵᱷᱚᱸᱡᱽ ᱰᱤᱥᱴᱨᱤᱠᱴ ᱡᱟᱦᱟᱸᱭ ᱵᱟᱨ ᱵᱷᱟᱜᱽ ᱥᱟᱱᱟᱭᱮ ᱠᱟᱱᱟ, ᱱᱚᱣᱟ ᱠᱚ ᱟᱞᱚ ᱦᱩᱭᱩᱜ ᱢᱟ᱾ ᱚᱱᱟ ᱤᱫᱤ ᱠᱟᱛᱮ ᱟᱞᱮ ᱡᱚᱲᱚ ᱡᱚᱴᱚ ᱠᱟᱛᱮ ᱟᱹᱰᱤᱜᱟᱱ ᱱᱚᱜᱼᱚᱭ ᱢᱟᱨᱟᱝ ᱵᱚᱥ ᱞᱮ ᱟᱹᱜᱩ ᱟᱠᱟᱫᱼᱟ ᱟᱨ ᱵᱟᱨᱭᱟ ᱯᱮᱭᱟ ᱵᱳᱞᱮᱨᱳ ᱞᱮ ᱟᱹᱜᱩ ᱟᱠᱟᱫᱼᱟ᱾ ᱚᱱᱟ ᱤᱫᱤ ᱠᱟᱛᱮ ᱠᱩᱲᱤ ᱠᱚᱲᱟ ᱟᱹᱰᱤ ᱥᱟᱸᱜᱮ ᱞᱮ ᱦᱮᱡ ᱥᱮᱴᱮᱨ ᱟᱠᱟᱱᱟ᱾ ᱮᱱᱠᱷᱟᱱ ᱪᱮᱫ ᱵᱤᱱ ᱢᱮᱱᱟ, ᱥᱚᱨᱠᱟᱨ ᱡᱩᱫᱤ ᱱᱚᱣᱟ ᱠᱚᱨᱟᱣ ᱜᱮᱭᱟ, ᱪᱮᱫ ᱚᱱᱠᱟ? ᱵᱟᱝᱜᱮ, ᱵᱟᱝᱜᱮ, ᱵᱟᱝ ᱩᱛᱟᱹᱨ ᱵᱟᱝᱜᱮ, ᱮᱠᱫᱚᱢ ᱠᱚᱨᱟᱣ ᱫᱚ ᱵᱟᱝ ᱩᱛᱟᱹᱨ ᱵᱟᱝᱜᱮ᱾ ᱚᱱᱟ ᱫᱚ ᱵᱟᱵᱚᱱ ᱦᱩᱭ ᱦᱚᱪᱚᱣᱟᱜᱼᱟ ᱱᱚᱣᱟ ᱡᱤᱱᱤᱥ ᱠᱚᱫᱚ᱾ ᱥᱚᱨᱠᱟᱨ ᱴᱷᱮᱱ ᱫᱚ ᱯᱩᱞᱤᱥ ᱢᱮᱱᱟᱜ ᱠᱚᱣᱟ, ᱵᱟᱱᱫᱩᱠ ᱢᱮᱱᱟᱜ ᱛᱟᱭᱟ, ᱡᱮᱞ ᱠᱷᱟᱱᱟ ᱢᱮᱱᱟᱜ ᱛᱟᱭᱟ, ᱟᱢᱟᱜ ᱫᱚ ᱪᱮᱫ ᱢᱮᱱᱟᱜ ᱛᱟᱢᱟ? ᱟᱵᱚᱣᱟᱜ ᱫᱚ ᱡᱚᱛᱚᱣᱟᱜ ᱜᱮ ᱢᱮᱱᱟᱜᱼᱟ, ᱢᱮᱱᱠᱷᱟᱱ ᱟᱜᱼᱥᱟᱨ, ᱥᱟᱨ ᱠᱟᱹᱯᱤ ᱡᱟᱦᱟᱸ ᱞᱮᱠᱟ ᱥᱤᱫᱩ ᱠᱟᱹᱱᱦᱩ ᱠᱚ ᱪᱷᱩᱴᱟᱹᱣ ᱞᱮᱱᱟ, ᱟᱵᱚ ᱦᱚᱸ ᱚᱱᱠᱟ ᱜᱮᱵᱚᱱ ᱪᱷᱩᱴᱟᱹᱣᱟ᱾ ᱟᱨ ᱱᱚᱣᱟ ᱛᱩᱞᱩᱡ ᱛᱚᱸᱜᱮ ᱫᱚ ᱵᱟᱵᱚᱱ ᱟᱲᱟᱜᱟ ᱟᱨ ᱪᱷᱩᱴᱟᱹᱣ ᱨᱮᱜᱮ ᱵᱚᱱ ᱛᱟᱦᱮᱱᱟ᱾ ᱡᱟᱹᱥᱛᱤ ᱵᱤᱱ ᱠᱟᱞᱠᱟᱞᱟᱣ ᱠᱟᱱ ᱠᱷᱟᱱ ᱛᱷᱟᱱᱟ ᱨᱮᱠᱚ ᱠᱷᱟᱹᱲ ᱵᱤᱱᱟ᱾ ᱦᱚᱸ, ᱚᱱᱟ ᱫᱚ ᱨᱮᱵᱮᱱ ᱢᱮᱱᱟᱜ ᱵᱚᱱᱟ᱾ ᱟᱵᱚ ᱡᱤᱣᱤ ᱪᱟᱞᱟᱜᱼᱟ, ᱚᱱᱟ ᱡᱤᱣᱤ ᱟᱫᱚᱜᱚᱜᱼᱟ, ᱮᱱᱛᱮ ᱨᱮᱦᱚᱸ ᱱᱚᱣᱟ ᱡᱟᱭᱜᱟ ᱫᱚ ᱵᱟᱵᱚᱱ ᱟᱲᱟᱜᱟ᱾ ᱯᱩᱞᱤᱥ ᱫᱚ ᱚᱠᱚᱭ ᱨᱮᱱ? ᱟᱯᱮ ᱨᱮᱱ ᱪᱮ ᱥᱚᱨᱠᱟᱨ ᱨᱮᱱ? ᱯᱩᱞᱤᱥ ᱫᱚ ᱩᱱᱠᱩ ᱫᱚ ᱥᱚᱨᱠᱟᱨ ᱨᱮᱱ ᱠᱟᱱᱟ, ᱟᱵᱚ ᱫᱚ ᱟᱵᱚ ᱠᱟᱱᱟ ᱵᱚ, ᱟᱵᱚᱣᱟᱜ ᱡᱟᱭᱜᱟ ᱨᱮ ᱟᱵᱚᱣᱟᱜ ᱦᱚᱠ᱾ ᱡᱩᱫᱤ ᱵᱤᱥᱛᱤ ᱵᱤᱱ ᱠᱟᱞᱠᱟᱞᱟᱣᱟ, ᱤᱫᱤ ᱠᱟᱱᱟ ᱠᱚ, ᱵᱚᱱᱫ ᱮᱱᱟ ᱠᱚ, ᱠᱷᱟᱹᱲ ᱵᱤᱱᱟ ᱠᱚ, ᱟᱨ ᱟᱹᱵᱤᱱ ᱧᱩᱛᱩᱢ ᱛᱮ ᱠᱮᱥ ᱠᱚ ᱴᱷᱩᱠᱟᱹᱣ ᱠᱟᱜᱼᱟ, ᱮᱱᱦᱚᱸ ᱵᱤᱥᱛᱤ ᱠᱚ ᱫᱳᱥ ᱠᱟᱵᱤᱱᱟ, ᱮᱱᱠᱷᱟᱱ ᱪᱮᱫ ᱵᱤᱱ ᱢᱮᱱᱮᱫᱼᱟ? ᱡᱟᱦᱟᱸ ᱞᱮᱠᱟ ᱠᱚ ᱢᱮᱱ ᱠᱮᱫ, ᱟᱵᱚ ᱫᱚ ᱟᱵᱚ ᱜᱮ ᱵᱷᱩᱞ ᱟᱨ ᱵᱚᱛᱚᱨ ᱫᱚ ᱵᱟᱭ ᱫᱚᱨᱠᱟᱨᱚᱜ ᱠᱟᱱᱟ, ᱱᱤᱦᱟᱹᱛᱤ ᱮᱠᱫᱚᱢ ᱱᱟᱥᱮᱱᱟᱜ ᱦᱚᱸ ᱵᱚᱨᱚ ᱫᱚ ᱵᱟᱝᱜᱮ᱾ ᱡᱤᱣᱤ ᱫᱚ ᱢᱤᱫ ᱫᱤᱱ ᱥᱮᱱᱚᱜ ᱜᱮᱭᱟ, ᱢᱮᱱᱠᱷᱟᱱ ᱱᱚᱣᱟ ᱡᱟᱭᱜᱟ ᱪᱟᱞᱟᱣ ᱞᱮᱱᱠᱷᱟᱱ ᱟᱨ ᱫᱚᱦᱲᱟ ᱫᱚ ᱵᱟᱭ ᱧᱟᱢᱚᱜᱚᱜᱼᱟ, ᱚᱱᱟ ᱫᱚ ᱟᱹᱰᱤ ᱢᱟᱨᱟᱝ ᱠᱟᱛᱷᱟ ᱠᱟᱱᱟ᱾ ᱟᱭᱢᱟ ᱥᱟᱨᱦᱟᱣ᱾